ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ, ᱟᱯᱮ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱪᱟᱞᱟᱣᱮᱱ ᱮᱯᱨᱤᱞ 8, 2023 ᱦᱤᱞᱚᱜ ᱨᱟᱥᱜᱳᱵᱤᱱᱫᱯᱩᱨ ᱢᱩᱞᱩᱠ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱵᱚᱰᱟᱢᱯᱩᱨ ᱯᱤᱲ ᱠᱚᱨᱟᱛᱯᱟᱴᱟ ᱟᱹᱛᱩ ᱨᱮ ᱢᱟᱹᱡᱷᱤ ᱯᱟᱨᱜᱟᱱᱟ ᱵᱮᱨᱮᱫ ᱩᱰᱷᱟᱹᱣ ᱥᱟᱹᱜᱩᱱ ᱮᱱᱟ᱾ ᱥᱟᱨᱱᱟ ᱫᱷᱚᱨᱚᱢ ᱡᱩᱢᱤᱫ ᱜᱟᱶᱛᱟ ᱨᱤᱱᱤᱡ ᱟᱹᱭᱩᱨᱤᱭᱟᱹ ᱚᱱᱟᱢ ᱵᱟᱵᱟ ᱯᱟᱦᱴᱟ ᱠᱷᱚᱱ ᱥᱟᱯᱲᱟᱣ ᱞᱮᱱ ᱥᱟᱨᱱᱟ ᱫᱷᱚᱨᱚᱢ ᱟᱠᱷᱲᱟ ᱨᱮ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸᱭᱟ ᱟᱥᱮᱠᱟ ᱨᱟᱭᱨᱚᱝᱯᱩᱨ ᱨᱤᱱᱤᱡ ᱥᱳᱥᱤᱭᱟᱞ ᱵᱳᱨᱰ ᱪᱟᱭᱨᱮᱛ ᱥᱩᱨᱡᱚ ᱦᱮᱢᱵᱨᱚᱢ, ᱠᱟᱹᱬᱤᱢᱩᱦᱤᱱ ᱡᱟᱹᱢᱵᱷᱤᱨᱟᱹᱯᱟᱲ ᱵᱟᱹᱨᱱᱤᱜᱷᱟᱴ ᱨᱤᱱᱤᱡ ᱜᱷᱟᱴ ᱯᱟᱨᱜᱟᱱᱟ ᱨᱟᱢᱮᱥᱣᱚᱨ ᱠᱤᱥᱠᱩ ᱥᱟᱶᱛᱮ ᱨᱟᱥᱜᱳᱵᱤᱱᱫᱯᱩᱨ ᱢᱩᱞᱩᱠ ᱨᱤᱱ ᱯᱟᱨᱜᱟᱱᱟ ᱵᱟᱵᱟ ᱨᱩᱯᱟᱹᱭ ᱢᱟᱨᱰᱤ, ᱢᱟᱹᱡᱷᱤ ᱵᱟᱵᱟ ᱡᱩᱡᱷᱟᱹᱨ ᱥᱚᱨᱮᱱ, ᱜᱚᱰᱮᱛ ᱵᱟᱵᱟ ᱜᱷᱚᱱᱚᱥᱭᱟᱢ ᱢᱩᱨᱢᱩ, ᱫᱟᱢᱫᱚᱨ ᱵᱟᱥᱠᱮ, ᱵᱤᱨᱩ ᱢᱟᱥᱴᱩᱨ ᱮᱢᱟᱱ ᱠᱚ᱾ ᱢᱟ ᱛᱚᱵᱮ ᱚᱸᱰᱮᱱᱟᱜ ᱜᱮ ᱢᱤᱫ ᱨᱮᱛᱮᱫ ᱵᱚᱱ ᱧᱮᱞ ᱞᱮᱜᱮ᱾ ᱵᱤᱭᱩᱨᱳ ᱨᱤᱯᱳᱨᱴ, ᱨᱤᱞᱟᱹᱢᱟᱞᱟ ᱴᱤᱵᱷᱤ᱾ ᱡᱮ ᱡᱟᱦᱟᱨ ᱪᱟᱵᱟ ᱟᱠᱟᱱᱟ ᱵᱚ᱾ ᱛᱮᱦᱮᱧ ᱫᱚ ᱟᱵᱚᱨᱮᱱ ᱱᱩᱠᱩ ᱢᱟᱹᱱᱢᱤ, ᱟᱵᱚᱨᱮᱱ ᱟᱹᱫᱤᱵᱟᱹᱥᱤ ᱦᱚᱲ, ᱱᱩᱠᱩ ᱫᱚ ᱵᱟᱠᱚ ᱱᱟᱪᱟᱨᱟ, ᱵᱟᱠᱚ ᱱᱤᱫᱷᱟᱹᱱᱟ, ᱱᱩᱠᱩ ᱵᱟᱠᱚ ᱞᱮᱞᱦᱟ, ᱱᱩᱠᱩ ᱵᱟᱠᱚ ᱢᱩᱨᱩᱠᱟ᱾ ᱢᱮᱱᱠᱷᱟᱱ ᱠᱚ ᱵᱮᱱᱟᱣ ᱟᱠᱟᱫ ᱠᱚᱣᱟ ᱢᱩᱨᱩᱠ ᱟᱨ ᱞᱮᱞᱦᱟ ᱟᱨ ᱱᱟᱪᱟᱨ ᱟᱨ ᱱᱤᱫᱷᱟᱹᱱ᱾ ᱩᱱᱠᱩ ᱫᱩᱥᱤ ᱠᱚᱣᱟᱧ ᱱᱩᱠᱩ ᱨᱟᱡᱽᱱᱤᱛᱤ ᱟᱨ ᱥᱚᱝᱜᱚᱴᱷᱚᱱ ᱵᱟᱞᱟ᱾ ᱱᱚᱣᱟ ᱞᱟᱹᱜᱤᱫ ᱫᱟᱭᱤ ᱠᱚ ᱦᱩᱭᱩᱜ ᱠᱟᱱᱟ ᱨᱟᱡᱽᱱᱤᱛᱤ ᱟᱨ ᱥᱚᱝᱜᱚᱴᱷᱚᱱ ᱵᱟᱞᱟ᱾ ᱱᱩᱠᱩ ᱠᱚ ᱥᱟᱡᱟᱣ ᱟᱠᱟᱫ ᱠᱚᱣᱟ, ᱱᱩᱠᱩ ᱢᱟᱹᱞᱤᱠ᱾ ᱱᱚᱣᱟ ᱵᱷᱟᱨᱚᱛ ᱫᱤᱥᱚᱢ ᱨᱮ ᱯᱩᱭᱞᱩ ᱡᱟᱱᱟᱢᱤ, ᱱᱚᱣᱟ ᱵᱷᱟᱨᱚᱛ ᱫᱤᱥᱚᱢ ᱨᱮ ᱯᱤᱞᱪᱩ ᱜᱟᱲᱟ ᱢᱟᱭᱟᱢ ᱡᱟᱦᱟᱸ ᱦᱚᱲᱢᱚ ᱨᱮ ᱞᱤᱸᱡᱤᱜ ᱠᱟᱱᱟ, ᱩᱱᱤ ᱠᱚ ᱥᱟᱡᱟᱣ ᱟᱠᱟᱫᱮᱭᱟ ᱢᱩᱨᱩᱠ᱾ ᱚᱠᱚᱭ ᱠᱚ? ᱨᱟᱡᱽᱱᱤᱛᱤ ᱥᱚᱝᱜᱚᱴᱷᱚᱱ, ᱚᱱᱩᱥᱴᱷᱟᱱ᱾ ᱚᱱᱟ ᱨᱮᱱᱟᱜ ᱩᱫᱟᱦᱚᱨᱚᱱ ᱤᱧ ᱮᱢᱟ ᱯᱮ ᱠᱟᱱᱟ᱾ ᱱᱚᱣᱟ ᱦᱩᱭᱩᱜ ᱠᱟᱱᱟ ᱢᱤᱫᱴᱟᱝ ᱠᱟᱫᱟᱢ ᱫᱟᱨᱮ᱾ ᱱᱚᱣᱟ ᱠᱟᱫᱟᱢ ᱫᱟᱨᱮ ᱨᱮᱱᱟᱜ ᱰᱟᱹᱨ ᱡᱩᱫᱤ ᱢᱟᱜ ᱤᱫᱤ ᱠᱟᱛᱮ ᱟᱨ ᱢᱤᱫ ᱴᱷᱮᱱᱤᱧ ᱵᱤᱫᱟ, ᱟᱨ ᱚᱸᱰᱮᱧ ᱢᱮᱛᱟ ᱠᱚᱣᱟ, "ᱦᱤᱡᱩᱜ ᱯᱮ ᱛᱟᱵᱚ ᱵᱚᱭᱦᱟ, ᱟᱹᱰᱤ ᱜᱚᱢᱮᱲ ᱩᱢᱩᱞ ᱢᱮᱱᱟᱜᱼᱟ᱾ ᱟᱨ ᱟᱵᱚ ᱫᱚ ᱱᱚᱰᱮ ᱜᱮ ᱟᱥᱨᱚᱭ ᱵᱚ ᱦᱟᱛᱟᱣᱟ᱾ ᱟᱵᱚᱨᱤᱱ ᱫᱚ ᱩᱱᱤᱭᱟᱜ ᱠᱟᱛᱷᱟ ᱟᱸᱡᱚᱢ ᱠᱟᱛᱮ ᱚᱱᱟ ᱫᱟᱨᱮ ᱵᱩᱴᱟᱹ ᱠᱚ ᱪᱟᱞᱟᱣ ᱮᱱᱟ, ᱡᱟᱦᱟᱸ ᱰᱟᱹᱨ ᱮ ᱢᱟᱜ ᱤᱫᱤ ᱠᱟᱛᱮ ᱵᱤᱫ ᱟᱠᱟᱫ, ᱚᱱᱟ ᱫᱟᱨᱮ ᱵᱩᱴᱟᱹ ᱨᱮ ᱟᱥᱨᱚᱭ ᱠᱚ ᱦᱟᱛᱟᱣ ᱠᱮᱫᱼᱟ᱾ ᱢᱚᱬᱮ ᱫᱤᱱ ᱛᱩᱨᱩᱭ ᱫᱤᱱ ᱠᱷᱟᱱ ᱜᱮ ᱚᱱᱟ ᱰᱟᱹᱨ ᱨᱮᱱᱟᱜ ᱥᱟᱠᱟᱢ ᱧᱩᱨᱩᱜ ᱮᱦᱚᱵ ᱮᱱᱟ᱾ ᱡᱮᱛᱮ ᱵᱮᱲᱮ ᱚᱱᱟ ᱥᱟᱠᱟᱢ ᱧᱩᱨ ᱪᱟᱵᱟᱭᱮᱱᱟ, ᱩᱱ ᱡᱚᱦᱚᱜ ᱠᱚ ᱢᱮᱱ ᱠᱮᱜᱼᱟ, "ᱭᱟ, ᱱᱚᱣᱟ ᱢᱟ ᱯᱷᱩᱴᱩᱡ ᱫᱟᱨᱮ ᱢᱟ ᱵᱟᱝ ᱠᱟᱱᱟ᱾" ᱤᱱᱟᱹ ᱛᱮᱫᱚ ᱩᱱᱤ ᱦᱚᱦᱚᱭᱤᱡ ᱦᱚᱸ ᱵᱟᱢ ᱧᱟᱢᱮᱭᱟ, ᱟᱨ ᱚᱱᱟ ᱢᱟᱜ ᱤᱫᱤ ᱠᱟᱛᱮ ᱵᱤᱫ ᱰᱟᱹᱨ ᱦᱚᱸ ᱨᱚᱦᱚᱲ ᱠᱚᱜᱼᱟ᱾ ᱛᱚ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱱᱚᱣᱟᱭ ᱢᱮᱱᱮᱫᱼᱟ, ᱵᱟᱹᱵᱩ, ᱚᱱᱟ ᱢᱟᱜ ᱤᱫᱤ ᱠᱟᱛᱮ ᱵᱤᱫ ᱟᱠᱟᱱ ᱰᱟᱹᱨ ᱞᱟᱛᱟᱨ ᱨᱮ ᱟᱥᱨᱚᱭ ᱟᱞᱚᱢ ᱦᱟᱛᱟᱣᱟ᱾ ᱟᱢ ᱫᱚ ᱚᱱᱟ ᱯᱷᱮᱰᱟᱛ ᱚᱠᱟ ᱫᱷᱟᱹᱨᱛᱤ ᱥᱟᱞᱟᱜ ᱢᱮᱥᱟ ᱟᱠᱟᱱᱟ, ᱟᱨ ᱚᱱᱟ ᱫᱷᱚᱨᱢᱚ ᱥᱟᱞᱟᱜ ᱢᱮᱥᱟ ᱟᱠᱟᱱᱟ, ᱥᱚᱢᱟᱡᱽ ᱥᱟᱞᱟᱜ ᱢᱮᱥᱟ ᱟᱠᱟᱱᱟ, ᱵᱤᱜᱽᱜᱟᱱ ᱥᱟᱞᱟᱜ ᱢᱮᱥᱟ ᱟᱠᱟᱱᱟ, ᱵᱚᱸᱜᱟ ᱵᱩᱨᱩ ᱥᱟᱞᱟᱜ ᱢᱮᱥᱟ ᱟᱠᱟᱱᱟ, ᱚᱱᱟ ᱯᱷᱮᱰᱟᱛ ᱨᱮ ᱦᱤᱡᱩᱜ ᱢᱮ ᱟᱨ ᱚᱸᱰᱮ ᱟᱥᱨᱚᱭ ᱦᱟᱛᱟᱣ ᱢᱮ᱾ ᱚᱱᱟ ᱫᱟᱨᱮ ᱛᱤᱥ ᱦᱚᱸ ᱵᱟᱝ ᱨᱚᱦᱚᱲᱚᱜᱼᱟ ᱟᱨ ᱚᱱᱟ ᱫᱟᱨᱮ ᱛᱤᱥ ᱦᱚᱸ ᱵᱟᱝ ᱜᱩᱡᱩᱜᱼᱟ᱾ ᱱᱚᱣᱟ ᱦᱩᱭᱩᱜ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ᱾ ᱟᱨ ᱚᱱᱟ ᱢᱟᱹᱡᱷᱤ ᱯᱟᱨᱜᱟᱱᱟ ᱠᱚᱣᱟᱜ ᱚᱠᱟ ᱟᱹᱛᱩ ᱫᱩᱯᱲᱩᱵ, ᱱᱚᱣᱟ ᱥᱚᱝᱵᱤᱫᱷᱟᱱ ᱵᱷᱟᱥᱟ ᱛᱮ ᱢᱮᱛᱟᱜᱼᱟᱭ ᱯᱟᱨᱚᱢᱯᱚᱨᱤᱠ ᱜᱨᱟᱢ ᱥᱚᱵᱷᱟ᱾ 13 ᱠᱚ ᱟᱫᱷᱟᱨ ᱛᱮ ᱚᱱᱟᱭ ᱢᱮᱛᱟᱜᱼᱟ ᱯᱟᱨᱚᱢᱯᱚᱨᱤᱠ ᱜᱨᱟᱢ ᱥᱚᱵᱷᱟ᱾ ᱚᱱᱟ 13 ᱠᱚ ᱢᱟᱞᱚᱴ ᱜᱤᱰᱤ ᱠᱟᱜ ᱠᱷᱟᱹᱛᱤᱨ ᱵᱮᱱᱟᱣ ᱠᱮᱜᱼᱟᱭ ᱯᱮᱥᱟ act, panchayat extension schedule area, ᱡᱟᱦᱟᱸ ᱠᱤ ᱜᱨᱟᱢ ᱨᱮ ᱟᱹᱛᱩ ᱫᱩᱯᱲᱩᱵ ᱛᱟᱦᱮᱸ ᱠᱟᱱᱟ, ᱚᱱᱟ ᱢᱟᱞᱚᱴ ᱞᱟᱜᱟᱫ ᱛᱮ ᱯᱚᱧᱪᱟᱭᱮᱛ ᱮᱠᱥᱴᱮᱱᱥᱚᱱ ᱥᱤᱰᱩᱞ ᱮᱨᱤᱭᱟ ᱠᱚᱨᱟᱣ ᱠᱮᱫᱟ᱾ ᱢᱟᱱ ᱞᱚ, ᱤᱧ ᱵᱟᱱᱟᱨ ᱜᱤᱧ ᱢᱟᱱᱟᱣᱮᱫ ᱛᱟᱢᱟ, ᱯᱟᱨᱚᱢᱯᱚᱨᱤᱠ ᱜᱨᱟᱢ ᱥᱚᱵᱷᱟ ᱦᱚᱸ ᱯᱚᱧᱪᱟᱭᱮᱛ ᱮᱠᱥᱴᱮᱱᱥᱚᱱ ᱥᱤᱰᱩᱞ ᱮᱨᱤᱭᱟ ᱵᱟ ᱯᱮᱥᱟ ᱜᱨᱟᱢ ᱥᱚᱵᱷᱟ᱾ ᱛᱚ ᱵᱟᱱᱟᱨ ᱜᱮ ᱤᱧᱟᱜ ᱠᱟᱱᱟ᱾ ᱛᱚ ᱤᱧᱟᱜ ᱞᱮᱠᱟᱛᱮ ᱡᱩᱫᱤᱢ ᱢᱤᱛᱟᱹᱧ ᱠᱟᱱᱟ, ᱟᱢᱟᱜ ᱠᱟᱛᱷᱟᱧ ᱟᱸᱡᱚᱢᱟ, ᱛᱟᱦᱞᱮ ᱫᱚ ᱤᱧ ᱯᱨᱚᱛᱤᱥᱴᱷᱤᱛᱚ ᱜᱨᱟᱢ ᱥᱚᱵᱷᱟ ᱵᱮᱨᱮᱫ ᱦᱩᱭᱱᱟ, ᱟᱨ ᱚᱱᱟ ᱨᱤᱱ ᱢᱟᱹᱞᱤᱠ ᱮ ᱦᱩᱭᱩᱜ ᱠᱟᱱᱟ ᱢᱟᱹᱡᱷᱤ᱾ ᱡᱟᱦᱟᱸᱭ ᱢᱟᱹᱡᱷᱤ ᱜᱮ ᱚᱠᱟᱨᱮ ᱡᱟᱱᱟᱢ ᱞᱮᱱᱟᱭ, ᱟᱨ ᱱᱚᱣᱟ ᱢᱟᱹᱡᱷᱤ ᱚᱠᱚᱭᱮ ᱪᱷᱟᱹᱴᱭᱟᱹᱨ ᱞᱮᱫᱮᱭᱟ ᱯᱨᱚᱛᱷᱚᱢ? ᱟᱹᱛᱩ ᱫᱩᱯᱲᱩᱵ ᱵᱟ ᱤᱝᱞᱤᱥ ᱛᱮ ᱚᱠᱟ ᱢᱮᱛᱟᱜ ᱠᱟᱱᱟ ᱵᱷᱤᱞᱮᱡᱽ ᱟᱥᱮᱢᱵᱞᱤ, ᱵᱟ ᱥᱚᱝᱵᱤᱫᱷᱟᱱ ᱟᱲᱟᱝ ᱛᱮ ᱚᱠᱟᱭ ᱚᱞ ᱟᱠᱟᱫ ᱯᱨᱚᱛᱤᱥᱴᱷᱤᱛᱚ ᱜᱨᱟᱢ ᱥᱚᱵᱷᱟ ᱦᱩᱭᱩᱜ, ᱪᱟᱦᱮ ᱯᱮᱥᱟ ᱜᱨᱟᱢ ᱥᱚᱵᱷᱟ ᱦᱩᱭᱩᱜ, ᱛᱚ ᱚᱱᱟ ᱨᱤᱱ ᱢᱟᱹᱞᱤᱠ᱾ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ ᱜᱚᱢᱠᱮ᱾ ᱟᱹᱵᱤᱱᱟᱜ ᱩᱯᱨᱩᱢ ᱞᱟᱹᱭ ᱧᱚᱜ ᱵᱤᱱ᱾ ᱟᱹᱞᱤᱧᱟᱜ ᱩᱯᱨᱩᱢ ᱛᱟᱹᱞᱤᱧ ᱫᱚ ᱦᱩᱭᱩᱜ ᱠᱟᱱᱟ ᱢᱟᱱᱥᱨᱤ ᱚᱱᱟᱢ ᱥᱚᱨᱮᱱ᱾ ᱧᱩᱛᱩᱢ ᱛᱟᱹᱞᱤᱧ ᱫᱚ ᱚᱱᱟᱢ ᱥᱚᱨᱮᱱ᱾ ᱟᱹᱞᱤᱧ ᱫᱚ ᱢᱤᱫ ᱱᱚᱣᱟ ᱥᱚᱢᱟᱡᱽ ᱥᱟᱶᱛᱟ ᱞᱟᱹᱜᱤᱫ ᱡᱟᱦᱟᱸ ᱯᱷᱳᱱ ᱨᱮ ᱢᱤᱫᱴᱟᱝ ᱢᱟᱹᱱᱢᱤ ᱠᱚ ᱵᱩᱜᱤ ᱞᱟᱹᱜᱤᱫ ᱛᱮ ᱢᱤᱫ ᱥᱟᱨᱱᱟ ᱫᱷᱚᱨᱚᱢ ᱟᱥᱲᱟ ᱞᱤᱧ ᱡᱷᱤᱡ ᱟᱠᱟᱫᱼᱟ᱾ ᱛᱚ ᱚᱱᱟ ᱥᱟᱨᱱᱟ ᱫᱷᱚᱨᱚᱢ ᱟᱥᱲᱟ ᱫᱚ ᱡᱚᱛᱚ ᱜᱮᱠᱚ ᱢᱮᱱᱮᱫᱼᱟ ᱥᱟᱨᱱᱟ ᱫᱷᱚᱨᱚᱢ ᱟᱥᱲᱟ, ᱢᱮᱱᱠᱷᱟᱱ ᱴᱷᱟᱹᱠᱩᱨ ᱫᱚᱯᱛᱚᱨᱟᱜ ᱛᱚᱯᱡᱚᱯ ᱨᱮ ᱵᱟᱹᱞᱤᱧ ᱧᱮᱞ ᱞᱮᱱᱟ, ᱪᱮᱫ ᱞᱮᱠᱟᱛᱮ ᱢᱤᱫᱴᱮᱱ ᱧᱩᱛᱩᱢ ᱵᱷᱩᱞ ᱛᱟᱦᱮᱸ ᱞᱮᱱ ᱛᱟᱹᱞᱤᱧᱟ᱾ ᱡᱮ ᱴᱷᱟᱹᱠᱩᱨ ᱫᱮᱵ ᱠᱚ ᱢᱮᱱ ᱠᱮᱫ, ᱡᱚᱛᱚ ᱜᱮ ᱟᱯᱮ ᱢᱟ ᱥᱟᱨᱱᱟ ᱫᱷᱚᱨᱚᱢ ᱢᱮᱱᱛᱮ ᱯᱮ ᱢᱮᱱᱮᱫ ᱠᱟᱱᱟ, ᱥᱟᱨᱱᱟ ᱫᱷᱚᱨᱚᱢ ᱟᱥᱲᱟ ᱢᱮᱱᱛᱮ ᱯᱮ ᱢᱮᱱᱮᱫ ᱠᱟᱱᱟ, ᱢᱮᱱᱠᱷᱟᱱ ᱪᱮᱫ ᱠᱷᱟᱹᱛᱤᱨ ᱱᱚᱣᱟ ᱢᱤᱫᱴᱮᱱ ᱥᱟᱨᱱᱟ ᱫᱷᱚᱨᱚᱢ ᱟᱥᱲᱟ? ᱟᱫᱚ ᱚᱱᱟ ᱫᱚ ᱴᱷᱟᱹᱠᱩᱨᱤᱧ ᱢᱮᱛᱟᱫᱮ ᱛᱟᱦᱮᱸᱫ, ᱱᱚᱣᱟ ᱫᱚ ᱤᱧ ᱫᱚ ᱴᱷᱟᱹᱠᱩᱨ ᱫᱮᱵ ᱤᱧ ᱫᱚ ᱵᱟᱹᱧ ᱞᱟᱹᱭ ᱫᱟᱲᱮᱭᱟᱜᱼᱟ, ᱤᱧ ᱫᱚ ᱱᱟᱠᱩ ᱢᱟᱛᱨᱚ ᱢᱤᱫᱴᱮᱱ ᱥᱮᱵᱚᱠ ᱠᱟᱹᱱᱟᱹᱧ᱾ ᱯᱩᱡᱟᱹ ᱠᱚ ᱠᱟᱱᱟ᱾ ᱮᱱᱠᱷᱟᱱ ᱴᱷᱟᱹᱠᱩᱨ ᱫᱮᱵ ᱩᱱ ᱡᱚᱦᱚᱜ ᱠᱤᱱ ᱞᱟᱹᱭ ᱞᱮᱜᱼᱟ, ᱵᱟᱝᱟ, ᱱᱚᱣᱟ ᱫᱚ ᱚᱢ ᱥᱨᱤ ᱥᱨᱤ ᱜᱩᱨᱩ ᱟᱥᱨᱚᱭ ᱡᱤᱣᱤ ᱵᱟᱹᱛᱤ ᱥᱟᱨᱱᱟ ᱫᱷᱚᱨᱚᱢ ᱟᱥᱲᱟ᱾ ᱡᱟᱦᱟᱸᱭᱟᱜ ᱡᱤᱣᱤ ᱡᱟᱹᱛᱤ ᱡᱤᱣᱞᱟᱹ ᱠᱟᱞᱟ, ᱩᱱᱤᱜᱮ ᱯᱟᱯᱟᱱᱛᱮᱭᱟᱭ ᱫᱩᱫᱩᱜᱚᱜ ᱦᱚᱨ ᱫᱚ᱾ ᱩᱱᱤᱜᱮ ᱡᱤᱣᱤ ᱡᱟᱹᱛᱤ ᱞᱟᱹᱜᱤᱫ ᱛᱮ, ᱥᱟᱥᱟᱛ ᱧᱚᱜ ᱞᱟᱹᱜᱤᱫ ᱛᱮ ᱯᱟᱯᱟᱱᱛᱮᱭᱟᱭ ᱫᱩᱫᱩᱜᱚᱜ ᱦᱚᱨ ᱫᱚ᱾ ᱚᱱᱟᱛᱮ ᱟᱫᱚ ᱱᱚᱣᱟ ᱫᱚ ᱚᱢ ᱥᱨᱤ ᱥᱨᱤ ᱜᱩᱨᱩ ᱟᱥᱨᱚᱭ ᱡᱤᱣᱤ ᱵᱟᱹᱛᱤ ᱥᱟᱨᱱᱟ ᱫᱷᱚᱨᱚᱢ᱾ ᱢᱮᱱ ᱠᱮᱜᱼᱟ ᱠᱤᱱ ᱴᱷᱟᱹᱠᱩᱨ ᱫᱮᱵ ᱠᱚ, ᱵᱤᱱᱟᱹ ᱜᱩᱨᱩ ᱛᱮ ᱦᱚᱨ ᱫᱚ ᱵᱟᱹᱪᱩᱜ, ᱢᱮᱱᱠᱷᱟᱱ ᱵᱤᱱᱟᱹ ᱜᱩᱨᱩ ᱛᱮ ᱦᱚᱨ ᱵᱟᱹᱱᱩᱜ, ᱵᱤᱱᱟᱹ ᱯᱩᱭᱥᱟᱹ ᱛᱮ ᱦᱟᱴ ᱦᱚᱸ ᱵᱟᱹᱱᱩᱜ᱾ ᱛᱚ ᱚᱱᱠᱟᱛᱮ ᱟᱫᱚ ᱧᱩᱛᱩᱢ ᱠᱮᱜᱼᱟ ᱠᱤᱱ ᱚᱢ ᱥᱨᱤ ᱥᱨᱤ ᱜᱩᱨᱩ ᱟᱥᱨᱚᱭ ᱡᱤᱣᱤ ᱵᱟᱹᱛᱤ ᱥᱟᱨᱱᱟ ᱫᱷᱚᱨᱚᱢ ᱟᱥᱲᱟ᱾ ᱟᱪᱪᱷᱟ, ᱱᱚᱣᱟ ᱥᱟᱨᱱᱟ ᱫᱷᱚᱨᱚᱢ ᱟᱨ ᱱᱚᱰᱮ ᱡᱟᱦᱟᱸ ᱯᱮ ᱢᱟᱱᱟᱣᱮᱫᱼᱟ ᱟᱨ ᱟᱵᱚ ᱡᱮ ᱱᱚᱜᱼᱚᱭ ᱡᱟᱦᱮᱨ ᱠᱚᱨᱮ ᱦᱟᱸᱜ ᱵᱚᱱ ᱵᱚᱸᱜᱟᱭᱮᱫ ᱫᱚ, ᱚᱱᱟ ᱥᱟᱨᱱᱟ ᱫᱷᱚᱨᱚᱢ ᱫᱚ ᱢᱤᱫ ᱜᱮᱭᱟ ᱥᱮ ᱪᱮᱫ ᱞᱮᱠᱟ? ᱦᱮᱸ ᱜᱚᱢᱠᱮ, ᱡᱚᱦᱟᱨ ᱜᱮ᱾ ᱚᱱᱟ ᱥᱟᱨᱱᱟ ᱫᱷᱚᱨᱚᱢ ᱫᱚ ᱢᱤᱫ ᱜᱮᱭᱟ᱾ ᱱᱚᱣᱟ ᱥᱟᱨᱱᱟ ᱫᱷᱚᱨᱚᱢ ᱵᱟ ᱡᱤᱣᱤ ᱵᱟᱹᱛᱤ ᱥᱟᱨᱱᱟ ᱫᱷᱚᱨᱚᱢ ᱟᱥᱲᱟ ᱞᱮᱠᱟᱛᱮ ᱵᱚᱱ ᱧᱩᱛᱩᱢ ᱦᱚᱪᱚ ᱟᱠᱟᱱ ᱴᱷᱟᱹᱠᱩᱨ ᱴᱷᱮᱱ ᱠᱤ ᱵᱟ ᱢᱟᱹᱱᱢᱤ ᱵᱚᱱ ᱧᱩᱛᱩᱢ ᱠᱮᱭᱟ, ᱛᱚ ᱚᱱᱟ ᱠᱚᱫᱚ ᱡᱚᱛᱚ ᱢᱤᱫ ᱜᱮᱭᱟ᱾ ᱪᱮᱫ ᱞᱮᱠᱟᱛᱮ ᱢᱮᱱᱟᱜ? ᱛᱚᱵᱮ ᱱᱚᱣᱟ ᱰᱟᱦᱟᱨ ᱨᱮ, ᱱᱚᱣᱟ ᱫᱚ ᱦᱩᱭᱩᱜ ᱠᱟᱱᱟ ᱥᱟᱨᱱᱟ ᱫᱷᱚᱨᱚᱢ ᱰᱟᱦᱟᱨ ᱵᱟ ᱚᱢ ᱥᱨᱤ ᱥᱨᱤ ᱜᱩᱨᱩ ᱟᱥᱨᱚᱭ ᱡᱤᱣᱤ ᱵᱟᱹᱛᱤ ᱥᱟᱨᱱᱟ ᱫᱷᱚᱨᱚᱢ ᱟᱥᱲᱟ᱾ ᱠᱤᱱᱛᱩ ᱚᱱᱟ ᱚᱠᱟ ᱟᱹᱜᱤᱞ ᱦᱟᱯᱲᱟᱢ ᱠᱚ ᱵᱤᱦᱤᱛ ᱵᱤᱱᱛᱤ, ᱵᱤᱫᱷᱤ ᱨᱮᱱᱟᱜ ᱵᱤᱫᱷᱟᱱ ᱚᱠᱟ ᱠᱚ ᱞᱟᱭᱼᱞᱟᱠᱪᱟᱨ ᱠᱚ ᱫᱚᱦᱚ ᱦᱚᱴᱚ ᱟᱠᱟᱫ, ᱵᱚᱸᱜᱟ ᱵᱩᱨᱩ ᱡᱮ ᱠᱤᱪᱷᱩ ᱜᱚᱡ ᱜᱩᱨ ᱨᱮᱱᱟᱜ ᱡᱚᱛᱚ ᱥᱚᱢᱟᱱ ᱜᱮᱭᱟ᱾ ᱪᱮᱫ ᱞᱮᱠᱟᱛᱮ ᱥᱚᱢᱟᱱᱟ? ᱟᱨ ᱟᱫᱷᱟᱱ ᱰᱟᱦᱟᱨ ᱨᱮᱫᱚ ᱵᱟᱭ ᱥᱚᱢᱟᱱᱟ᱾ ᱢᱮᱱᱠᱷᱟᱱ ᱱᱚᱣᱟ ᱰᱟᱦᱟᱨ ᱫᱚ ᱥᱚᱢᱟᱱ ᱜᱮᱭᱟ᱾ ᱡᱟᱦᱮᱨ ᱜᱟᱲ ᱨᱮ ᱵᱚᱸᱜᱟ ᱪᱟᱸᱫᱟ ᱵᱚᱱ ᱮᱢᱚᱜ ᱜᱮᱭᱟ, ᱵᱩᱥᱟᱹᱜ ᱥᱤᱢ ᱦᱚᱸᱵᱚᱱ ᱛᱚᱯᱟᱜ ᱠᱚᱜᱮᱭᱟ, ᱜᱚᱲᱟ ᱵᱚᱸᱜᱟ, ᱡᱟᱱᱛᱟᱱ ᱵᱚᱸᱜᱟ, ᱦᱟᱹᱨᱭᱟᱹᱲ ᱥᱤᱢ ᱵᱚᱸᱜᱟ, ᱯᱟᱛᱟ ᱵᱚᱸᱜᱟ, ᱟᱯᱠᱮ ᱵᱚᱸᱜᱟ, ᱡᱚᱛᱚ ᱜᱮᱵᱚᱱ ᱥᱮᱱᱚᱜᱼᱟ᱾ ᱜᱚᱡ ᱜᱩᱨ ᱵᱷᱟᱸᱰᱟᱱ ᱛᱮᱞᱟ ᱨᱮ ᱡᱚᱛᱚ ᱚᱲᱟᱜ ᱨᱮᱜᱮ ᱵᱚᱱ ᱥᱮᱱᱚᱜᱼᱟ᱾ ᱪᱷᱩᱛ ᱪᱷᱟᱹᱴᱭᱟᱹᱨ ᱨᱮ ᱡᱚᱛᱚ ᱚᱲᱟᱜ ᱨᱮᱜᱮ ᱵᱚᱱ ᱥᱮᱱᱚᱜᱼᱟ᱾ ᱡᱮᱞᱮᱠᱟᱛᱮ ᱟᱹᱜᱤᱞ ᱦᱟᱯᱲᱟᱢ ᱠᱚ ᱫᱟᱹᱲ ᱠᱚ ᱫᱚᱦᱚ ᱦᱚᱴᱚ ᱟᱠᱟᱫ, ᱯᱟᱸᱪ ᱯᱤᱥ ᱫᱚ ᱪᱮᱫ ᱦᱚᱸ ᱵᱟᱹᱪᱩᱜ, ᱠᱷᱟᱹᱞᱤ ᱢᱤᱫᱴᱟᱝ ᱢᱮᱱᱟᱜᱼᱟ ᱱᱚᱣᱟ ᱥᱟᱨᱱᱟ ᱫᱷᱚᱨᱚᱢ ᱰᱟᱦᱟᱨ ᱨᱮᱫᱚ, ᱠᱤᱱᱛᱩ ᱰᱟᱹᱝᱨᱤ ᱡᱤᱞ ᱡᱚᱢ ᱢᱟᱱᱟ᱾ ᱡᱮᱦᱮᱛᱩ ᱟᱵᱚ ᱰᱟᱹᱝᱨᱤ ᱠᱚᱣᱟᱜ ᱜᱩᱨᱤᱡ ᱛᱮ ᱜᱩᱨᱤᱡ ᱠᱟᱛᱮ ᱛᱮᱦᱮᱧ ᱵᱚᱸᱜᱟ ᱵᱩᱨᱩ ᱵᱚᱱ ᱥᱮᱵᱟ ᱫᱮᱵᱟᱭᱮᱫ ᱠᱚᱣᱟ, ᱚᱱᱟ ᱠᱷᱟᱹᱛᱤᱨ ᱛᱮ ᱰᱟᱹᱝᱨᱤ ᱡᱤᱞ ᱡᱚᱢ ᱢᱟᱱᱟ᱾ ᱟᱨ ᱜᱩᱡᱩᱜ ᱢᱩᱪᱟᱹᱫ ᱨᱮ ᱡᱟᱦᱟᱸ ᱛᱤᱨᱮ ᱦᱤᱞᱳᱜ ᱵᱩᱥᱟᱹᱜ ᱥᱤᱢ ᱠᱚ ᱡᱟᱸᱜᱟ ᱞᱟᱛᱟᱨ ᱛᱮᱵᱚᱱ ᱛᱟᱵ ᱠᱚᱣᱟ, ᱢᱮᱱᱠᱷᱟᱱ ᱚᱱᱟ ᱪᱷᱟᱰᱟᱣ ᱜᱮ ᱢᱟᱱᱟ ᱜᱚᱢᱠᱮ, ᱟᱨ ᱵᱟᱠᱷᱟᱱ ᱡᱚᱛᱚᱣᱟᱜ ᱜᱮ ᱢᱮᱥᱟ ᱥᱚᱢᱟᱱ ᱜᱮᱭᱟ᱾